ᱪᱤᱠᱟᱹᱛᱮ ᱱᱮᱛᱟᱨ ᱫᱚ ᱟᱞᱮ ᱠᱚ ᱜᱤᱫᱽᱨᱟᱹ ᱠᱚᱞᱮ ᱦᱟᱨᱟᱭᱮᱱ ᱠᱷᱟᱡ ᱥᱚᱢᱟᱡᱽ ᱫᱚ ᱰᱩᱵᱟᱹᱜ ᱠᱟᱱᱟ? ᱱᱤᱭᱟᱹ ᱜᱮ ᱤᱧ ᱵᱟᱰᱟᱭ ᱡᱚᱝ ᱥᱟᱱᱟᱧ ᱠᱟᱱᱟ᱾ ᱟᱨ ᱱᱤᱭᱟᱹ ᱜᱮ ᱤᱧ ᱫᱚ ᱨᱚᱲ ᱡᱚᱝ ᱥᱟᱱᱟᱧ ᱠᱟᱱᱟ, ᱵᱚᱞᱮ ᱪᱮᱫᱟᱜ ᱦᱟᱺᱰᱤ ᱵᱚᱱ ᱛᱤᱠᱤᱭᱟ ᱟᱨ ᱵᱤᱡᱽᱱᱮᱥ ᱵᱚᱱ ᱞᱟᱜᱟᱣᱟ, ᱟᱛᱳ ᱚᱲᱟᱜ ᱨᱮᱜᱮ ᱵᱚᱱ ᱟᱹᱠᱷᱨᱤᱧᱟ? ᱮᱠᱫᱚᱢ ᱵᱤᱞᱠᱩᱞ ᱵᱚᱞᱮ ᱢᱮᱞᱟ ᱴᱷᱮᱞᱟ ᱵᱟᱵᱚᱱ ᱤᱫᱤᱭᱟ᱾ ᱟᱨ ᱵᱚᱞᱮ ᱧᱤᱫᱟᱹ ᱢᱮᱞᱟ ᱵᱤᱞᱠᱩᱞ ᱫᱟᱫᱟ ᱟᱯᱮ ᱵᱚᱱᱫ ᱛᱟᱞᱮ ᱯᱮ᱾ ᱟᱨ ᱵᱚᱱᱫ ᱨᱮᱭᱟᱜ ᱵᱟᱰᱟᱭ ᱥᱟᱱᱟᱧ ᱠᱟᱱᱟ ᱤᱧ ᱫᱚ᱾ ᱛᱚᱵᱮ ᱛᱮᱜᱮ ᱟᱵᱚᱨᱮᱱ ᱜᱤᱫᱽᱨᱟᱹ ᱠᱚ ᱪᱷᱤᱱ ᱪᱟᱹᱛᱩᱨᱚᱜ ᱠᱟᱱᱟ᱾ ᱟᱨ ᱵᱟᱠᱷᱟᱡ ᱦᱟᱹᱱᱤ ᱢᱮᱱᱫᱟ ᱤᱧᱟᱹᱜ ᱠᱩᱞᱟᱹᱣ ᱠᱟᱱᱟ᱾ ᱢᱟᱭᱤᱠ ᱨᱟᱠᱟᱵ ᱧᱚᱜ ᱢᱮ᱾ ᱦᱟᱹᱱᱤ ᱢᱮᱱᱫᱟ ᱤᱧᱟᱹᱜ ᱠᱩᱞᱟᱹᱣ ᱠᱟᱱᱟ, ᱦᱟᱹᱱᱤ ᱢᱮᱱᱫᱟ ᱤᱧᱟᱹᱜ ᱤᱭᱟᱹ ᱠᱟᱱᱟ, ᱱᱚᱣᱟ ᱤᱧᱟᱹᱜ ᱪᱟᱞᱟᱣ ᱠᱟᱱᱟ᱾ ᱤᱧ ᱨᱮᱱ ᱜᱤᱫᱽᱨᱟᱹ ᱵᱟᱭ ᱵᱩᱡᱷᱟᱹᱣ ᱫᱟᱲᱮᱭᱟᱜ ᱠᱟᱱᱟ, ᱤᱧ ᱨᱮᱱ ᱜᱤᱫᱽᱨᱟᱹ ᱤᱧᱟᱹᱜ ᱢᱟᱱ ᱥᱚᱱᱢᱟᱱ ᱵᱟᱭ ᱫᱚᱦᱚᱭᱮᱫᱟ᱾ ᱚᱱᱟ ᱤᱭᱟᱹ ᱛᱮᱜᱮ ᱢᱤᱫ ᱠᱟᱛᱷᱟ ᱨᱚᱲ ᱞᱟᱹᱜᱤᱫ ᱤᱧ ᱫᱚ ᱱᱚᱰᱮᱧ ᱛᱤᱸᱜᱩᱭᱮᱱ ᱛᱟᱵᱚᱱᱟ᱾ ᱢᱟ ᱫᱚ ᱤᱧ ᱥᱮᱫ ᱠᱷᱚᱱ ᱡᱚᱛᱚ ᱠᱚᱜᱮ ᱡᱚᱦᱟᱨ᱾ ᱫᱤᱫᱤ ᱡᱚᱱᱟ ᱢᱮᱱᱫᱟᱭ ᱵᱚᱞᱮ ᱱᱚᱣᱟ ᱨᱮᱭᱟᱜ ᱤᱧ ᱢᱤᱫ ᱵᱟᱨ ᱠᱟᱛᱷᱟ ᱨᱚᱲ ᱥᱟᱱᱟᱭᱮᱫᱤᱧᱟ, ᱚᱱᱟ ᱨᱮᱭᱟᱜ ᱡᱚᱵᱟᱵ ᱞᱟᱹᱜᱤᱫ ᱟᱸᱡᱚᱢ ᱥᱟᱱᱟᱭᱮᱫᱤᱧᱟ ᱟᱢ ᱥᱮᱫ ᱠᱷᱚᱱ, ᱫᱤᱫᱤ ᱥᱟᱦᱮᱵ ᱥᱮᱫ᱾ ᱵᱚᱞᱮ ᱥᱟᱹᱨᱤ ᱜᱮ ᱱᱩᱭᱮ ᱢᱮᱱ ᱠᱮᱫᱟ, ᱟᱵᱚᱨᱮᱱ ᱱᱩᱭ ᱢᱟᱹᱭ ᱠᱩᱲᱤ, ᱵᱚᱞᱮ ᱟᱵᱚ ᱥᱚᱢᱟᱡᱽ ᱜᱮᱵᱚᱱ ᱵᱟᱹᱲᱤᱡ ᱫᱟ᱾ ᱮᱱᱛᱮ ᱦᱟᱸᱰᱮ ᱦᱟᱺᱰᱤ ᱤᱫᱤᱭᱮᱫ ᱠᱟᱱ ᱠᱷᱟᱡ ᱱᱩᱭᱮ ᱢᱮᱱᱫᱟ, ᱚᱸᱰᱮ ᱫᱚ ᱤᱧ ᱫᱚ ᱮᱴᱟᱜ ᱦᱚᱲ ᱚᱸᱰᱮᱧ ᱤᱫᱤᱭᱟᱭ ᱠᱟᱱᱟ, ᱟᱨ ᱤᱧ ᱫᱚ ᱤᱧ ᱵᱟᱵᱟ ᱦᱚᱲ ᱵᱟᱹᱜᱤ ᱠᱟᱛᱮ ᱮᱴᱟᱜ ᱦᱚᱲ ᱦᱟᱺᱰᱤᱧ ᱢᱟᱱ ᱥᱚᱱᱢᱟᱱ ᱫᱮᱭᱟ᱾ ᱢᱚᱛᱞᱚᱵ ᱫᱚ ᱦᱩᱭᱩᱜ ᱠᱟᱱᱟ, ᱩᱱᱤ ᱦᱚᱞᱟ ᱢᱟᱫᱷᱮᱨ ᱢᱤᱫᱴᱮᱡ ᱩᱱᱤ ᱤᱭᱟᱹ ᱩᱰᱩᱝ ᱮᱱ ᱞᱮᱠᱟ, ᱩᱱᱤ ᱢᱤᱫᱴᱮᱡ ᱟᱵᱚ ᱢᱩᱠᱷᱭᱚᱢᱚᱱᱛᱨᱤ ᱨᱮᱱ ᱯᱨᱚᱛᱤᱱᱤᱫᱷᱤ, ᱩᱱᱤ ᱛᱤᱥ ᱡᱮᱞ ᱠᱷᱚᱱ ᱮ ᱩᱰᱩᱝ ᱮᱱᱟ, ᱩᱱ ᱦᱤᱞᱳᱜ ᱫᱚ ᱱᱚᱣᱟ ᱨᱚᱲ ᱫᱚᱧ ᱫᱤᱥᱟᱹ ᱠᱮᱫᱟ᱾ ᱩᱱ ᱦᱤᱞᱳᱜ ᱫᱚ ᱛᱤᱥ ᱮ ᱩᱰᱩᱝ ᱮᱱᱟ ᱚᱱᱟ ᱜᱷᱚᱴᱟᱞᱟ ᱨᱮ, ᱫᱷᱤᱨᱤ ᱜᱷᱚᱴᱟᱞᱟ ᱨᱮ, ᱟᱫᱚ ᱩᱱ ᱦᱤᱞᱳᱜ ᱫᱚ ᱡᱚᱛᱚ ᱟᱭᱳ ᱦᱚᱲ ᱠᱚ ᱪᱟᱞᱟᱣ ᱪᱟᱵᱟᱭᱮᱱᱟ ᱠᱚ, ᱢᱤᱫᱴᱮᱡ ᱮᱴᱟᱜ ᱡᱟᱹᱛ ᱠᱟᱱᱟ, ᱟᱹᱫᱤᱵᱟᱹᱥᱤ ᱫᱚ ᱵᱟᱝ, ᱮᱴᱟᱜ ᱡᱟᱹᱛ᱾ ᱟᱨ ᱡᱚᱛᱚ ᱟᱭᱳ ᱦᱚᱲ ᱛᱮ ᱩᱱᱤ ᱫᱚᱠᱚ ᱮᱱᱮᱡ ᱫᱟᱨᱟᱢ ᱠᱮᱫᱮᱭᱟ ᱠᱚ ᱟᱹᱰᱤ ᱢᱚᱡᱽ᱾ ᱟᱨᱦᱚᱸ ᱪᱟᱢᱚᱪ ᱛᱮᱠᱚ ᱟᱡᱚ ᱟᱫᱮᱭᱟ, ᱮᱠᱫᱚᱢ ᱚᱱᱟ ᱡᱟᱶᱟᱭ ᱠᱚᱲᱟ ᱞᱮᱠᱟ᱾ ᱚᱱᱟ ᱤᱭᱟᱹ, ᱪᱮᱫ ᱠᱚ ᱢᱮᱱᱟ, ᱪᱟᱢᱚᱪ ᱛᱮ ᱨᱚᱥᱜᱚᱞᱞᱟ ᱠᱚ ᱟᱡᱚ ᱟᱫᱮᱭᱟ, ᱨᱟᱹᱦᱤ ᱨᱮᱠᱚ ᱫᱮᱡ ᱠᱮᱫᱮᱭᱟ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱟᱢᱨᱮᱱ ᱵᱟᱵᱟ ᱦᱚᱲ, ᱟᱢ ᱜᱚᱜᱚ ᱥᱮ ᱟᱢ ᱵᱟᱵᱟ ᱥᱮ ᱟᱢᱨᱮᱱ ᱵᱩᱰᱤ ᱜᱚ, ᱟᱢ ᱢᱤᱫ ᱫᱤᱱ ᱨᱚᱥᱜᱚᱞᱞᱟᱢ ᱟᱡᱚ ᱞᱟᱜᱟᱣ ᱫᱮᱭᱟ ᱥᱮ ᱵᱟᱝ? ᱟᱨ ᱢᱤᱫᱴᱮᱡ ᱟᱭᱳ ᱦᱚᱲ ᱟᱨ ᱠᱩᱲᱤ ᱦᱚᱲ ᱪᱟᱞᱟᱣ ᱠᱟᱛᱮ ᱚᱸᱰᱮ ᱩᱱᱤ ᱛᱤᱱᱟᱹᱜ ᱢᱚᱡᱽ ᱨᱚᱥᱜᱚᱞᱞᱟ ᱠᱚ ᱟᱡᱚ ᱟᱫᱮᱭᱟ, ᱮᱠᱫᱚᱢ ᱡᱟᱶᱟᱭ ᱠᱚᱲᱟ ᱞᱮᱠᱟ ᱨᱟᱹᱦᱤ ᱨᱮᱠᱚ ᱫᱮᱡ ᱠᱮᱫᱮᱭᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱝᱠᱟ ᱱᱩᱭ ᱦᱚᱸ ᱟᱭᱟᱜ ᱯᱟᱠᱷᱟᱲ ᱠᱮᱫᱟ ᱥᱟᱹᱨᱤ ᱜᱮ᱾ ᱟᱭᱟᱜ ᱤᱧ ᱦᱟᱸᱰᱮ ᱠᱷᱚᱱ ᱢᱤᱫ ᱵᱟᱨ ᱤᱧ ᱨᱚᱵᱮ ᱟᱹᱜᱩ ᱠᱮᱫᱟ, ᱛᱚᱵᱮ ᱤᱧ ᱵᱟᱵᱟ ᱦᱚᱲ ᱚᱸᱰᱮ ᱤᱧ ᱡᱚᱢ ᱤᱧ ᱮᱢᱟᱭ ᱠᱟᱱᱟ᱾ ᱥᱟᱹᱨᱤ ᱜᱮ ᱟᱹᱰᱤ ᱢᱚᱡᱽ ᱠᱟᱛᱷᱟ᱾ ᱦᱟᱺᱰᱤ ᱵᱚᱱ ᱟᱹᱠᱷᱨᱤᱧᱟ, ᱚᱲᱟᱜ ᱨᱮᱵᱚᱱ ᱟᱹᱠᱷᱨᱤᱧ ᱞᱮᱠᱷᱟᱱ ᱟᱹᱰᱤ ᱢᱚᱡᱽ ᱦᱩᱭᱩᱜᱼᱟ᱾ ᱚᱲᱟᱜ ᱨᱮᱦᱚᱸ ᱦᱚᱲ ᱠᱚ ᱧᱩᱭ ᱛᱟ, ᱦᱟᱸᱰᱮ ᱚᱲᱟᱜ ᱨᱮᱦᱚᱸ ᱠᱚ ᱧᱩᱭ ᱛᱟᱵᱚᱱ ᱜᱮᱭᱟ᱾ ᱟᱨ ᱥᱟᱹᱨᱤ ᱜᱮ ᱢᱮᱱᱫᱟᱭ, ᱚᱱᱮ ᱢᱮᱱ ᱠᱮᱫ ᱞᱮᱠᱟ ᱟᱵᱚ ᱵᱚᱱ ᱵᱟᱧᱪᱟᱣ ᱵᱚᱱ, ᱟᱵᱚ ᱪᱮᱫ ᱞᱮᱠᱟ ᱟᱵᱚ ᱢᱚᱦᱤᱞᱟ, ᱟᱵᱚ ᱟᱭᱳ ᱦᱚᱲ ᱵᱚᱱ ᱵᱟᱧᱪᱟᱣᱟ᱾ ᱮᱱᱛᱮ ᱚᱱᱮ ᱚᱱᱠᱟ ᱵᱟᱨᱦᱮ ᱤᱫᱤᱭᱮ ᱠᱟᱱ ᱠᱷᱟᱱ ᱦᱟᱹᱱᱤᱴᱟᱜ ᱮᱢ ᱟᱹᱰᱤ ᱢᱚᱡᱽ ᱮᱢ ᱪᱟᱞᱟᱭ ᱠᱟᱱᱟ, ᱤᱫᱤᱭᱟᱭ ᱠᱟᱱᱟ, ᱟᱨ ᱟᱯᱱᱟᱨ ᱚᱲᱟᱜ ᱵᱟᱹᱜᱤ ᱠᱟᱛᱮ ᱮᱴᱟᱜ ᱦᱚᱲ ᱫᱚ ᱦᱟᱸᱰᱮ ᱟᱹᱰᱤ ᱢᱚᱡᱽ ᱢᱟᱱ ᱥᱚᱱᱢᱟᱱ ᱮᱢᱟᱭ ᱠᱟᱱᱟ᱾ ᱟᱫᱚ ᱥᱟᱹᱨᱤ ᱜᱮ ᱟᱭᱟᱜ ᱚᱠᱟ ᱫᱩᱠ ᱵᱚᱞᱮ ᱱᱚᱰᱮ ᱚᱠᱟ 500 ᱦᱚᱲ ᱥᱟᱢᱟᱝ ᱨᱮᱫᱚ ᱥᱮ ᱥᱴᱮᱡ ᱠᱷᱚᱱ ᱫᱚ ᱡᱚᱛᱚ ᱦᱚᱲ ᱫᱚ ᱵᱟᱵᱚᱱ ᱨᱚᱲ ᱫᱟᱲᱮᱭᱟᱜᱼᱟ, ᱚᱠᱚᱭᱟᱜ ᱥᱟᱦᱚᱥ ᱢᱮᱱᱟᱜᱼᱟ ᱩᱱᱤ ᱜᱮ ᱨᱚᱲ ᱫᱟᱲᱮᱭᱟᱜᱼᱟ᱾ ᱮᱱᱛᱮ ᱢᱟᱭᱤᱠ ᱛᱮᱫᱚ ᱛᱤᱨᱮᱢ ᱨᱚᱲᱟ, ᱟᱢ ᱫᱚ ᱵᱟᱢ ᱟᱸᱡᱚᱢᱟ, ᱮᱴᱟᱜ ᱦᱚᱲ ᱠᱚ ᱟᱸᱡᱚᱢᱟ᱾ ᱟᱢ ᱢᱚᱡᱽ ᱮᱢ ᱨᱚᱲ ᱮᱫᱟ ᱥᱮ ᱵᱟᱹᱲᱤᱡ ᱮᱢ ᱨᱚᱲ ᱮᱫᱟ ᱥᱮ ᱪᱮᱫ ᱮᱢ ᱨᱚᱲ ᱮᱫᱟ, ᱟᱢ ᱫᱚ ᱵᱟᱢ ᱟᱸᱡᱚᱢ ᱧᱟᱢᱟ, ᱮᱴᱟᱜ ᱦᱚᱲ ᱠᱚ ᱟᱸᱡᱚᱢ ᱧᱟᱢᱟ᱾ ᱟᱢ ᱫᱚ ᱠᱷᱟᱹᱞᱤ ᱨᱚᱲ ᱮᱫᱟ, ᱵᱟᱢ ᱟᱸᱡᱚᱢ ᱮᱫᱟ, ᱠᱷᱟᱹᱞᱤ ᱨᱚᱲ ᱨᱮᱜᱮ ᱢᱮᱱᱟᱢᱟ᱾ ᱟᱫᱚ ᱱᱚᱰᱮ ᱥᱴᱮᱡ ᱨᱮ ᱦᱚᱲ ᱫᱚ ᱟᱹᱰᱤ ᱢᱩᱥᱠᱤᱞ ᱜᱮᱭᱟ ᱦᱤᱡᱩᱜ᱾ ᱟᱫᱚ ᱱᱩᱭ ᱨᱚᱲ ᱠᱮᱫᱟ, ᱟᱨ ᱚᱱᱠᱟ ᱜᱮ ᱟᱯᱟᱱ ᱟᱹᱯᱤᱱ ᱟᱨᱚ ᱡᱟᱦᱟᱸᱭ ᱯᱮ ᱨᱚᱲ ᱯᱮ ᱢᱮᱱᱮᱫ ᱠᱟᱱ ᱠᱷᱟᱡ ᱨᱚᱲ ᱵᱚᱱ, ᱟᱨ ᱡᱟᱦᱟᱱᱟᱜ ᱢᱮᱱᱟᱜ ᱠᱷᱟᱡ ᱤᱧ ᱦᱚᱧ ᱞᱟᱹᱭ ᱟᱯᱮᱭᱟ᱾ ᱦᱮᱸ, ᱴᱷᱤᱠ ᱜᱮᱭᱟ, ᱟᱹᱰᱤ ᱢᱚᱡᱽ᱾ ᱟᱨ ᱟᱢ ᱡᱚᱛᱚ ᱦᱚᱲ ᱠᱚᱢ ᱞᱟᱹᱭᱟᱫ ᱠᱚᱣᱟ ᱟᱢᱟᱜ ᱫᱤᱞ ᱨᱮᱭᱟᱜ, ᱟᱢᱟᱜ ᱚᱠᱟ ᱫᱩᱠ ᱨᱮᱭᱟᱜ ᱛᱟᱦᱮᱸ ᱠᱟᱱ, ᱟᱞᱮ ᱟᱭᱳ ᱦᱚᱲᱟᱜ ᱪᱮᱫ ᱞᱮᱠᱟ ᱵᱚᱞᱮ ᱮᱴᱟᱜ ᱦᱚᱲ ᱞᱮ ᱪᱮᱫ ᱵᱚᱞᱮ ᱟᱞᱮ ᱞᱮ ᱮᱴᱟᱜ ᱡᱟᱹᱛ ᱞᱮ ᱤᱫᱤ ᱠᱟᱛᱮ ᱞᱮ ᱢᱟᱱ ᱥᱚᱱᱢᱟᱱᱮᱫ ᱠᱚᱣᱟ, ᱟᱞᱮ ᱨᱮᱱ ᱵᱟᱵᱟ ᱦᱚᱲ ᱪᱟᱞᱟᱣ ᱠᱟᱛᱮ ᱟᱨ ᱚᱸᱰᱮ ᱟᱹᱠᱷᱨᱤᱧ ᱠᱟᱛᱮ ᱥᱟᱹᱨᱤ ᱟᱞᱮ ᱨᱮᱱ ᱵᱟᱵᱟ ᱦᱚᱲ ᱡᱚᱢᱟᱜ ᱠᱚ ᱢᱤᱫ ᱵᱟᱨ ᱞᱮ ᱟᱹᱜᱩ ᱟᱠᱚ ᱠᱟᱱᱟ᱾ ᱟᱡ ᱦᱚᱸ ᱱᱩᱭᱟᱜ ᱜᱟᱹᱞᱛᱤ ᱵᱩᱡᱷᱟᱹᱣ ᱠᱮᱫᱟ, ᱟᱭᱟᱜ ᱜᱟᱹᱞᱛᱤ ᱱᱩᱭ ᱮᱦᱥᱟᱥ ᱠᱮᱫᱟ᱾ ᱟᱫᱚ ᱢᱟ ᱱᱤᱭᱟᱹ ᱨᱚᱲ ᱠᱟᱛᱮ ᱜᱮ ᱤᱧ ᱥᱮᱫ ᱠᱷᱚᱱ ᱡᱚᱦᱟᱨ᱾ ᱟᱵᱚ ᱦᱚᱸ ᱡᱟᱭᱜᱟ ᱢᱮᱱᱟᱜᱼᱟ, ᱚᱱᱟ ᱨᱮ ᱫᱟᱱᱫᱚᱜ ᱟᱵᱚᱱ᱾ ᱦᱚᱲ ᱫᱚᱠᱚ ᱢᱮᱱᱫᱟ ᱪᱮᱫ ᱱᱚᱣᱟ ᱡᱟᱭᱜᱟ ᱫᱚ ᱵᱟᱝ ᱵᱟᱧᱪᱟᱣᱟ? ᱚᱠᱚᱭ ᱢᱮᱱᱫᱟ ᱵᱟᱭ ᱵᱟᱧᱪᱟᱣᱟ? ᱠᱷᱟᱹᱞᱤ ᱦᱚᱲ ᱠᱚ ᱵᱟᱧᱪᱟᱣ ᱠᱟᱱᱟ ᱟᱵᱚ ᱞᱟᱹᱜᱤᱫ, ᱟᱵᱚᱣᱟᱜ ᱫᱤᱞ, ᱟᱵᱚᱣᱟᱜ ᱠᱚᱲᱟᱢ ᱚᱸᱰᱮ ᱠᱚ ᱵᱟᱹᱲᱤᱡ ᱮᱫᱟ᱾ ᱢᱮᱱᱠᱷᱟᱱ ᱱᱚᱣᱟ ᱠᱚ ᱜᱚᱜᱚ ᱟᱨ ᱵᱚᱭᱦᱟ ᱢᱤᱥᱨᱟ ᱠᱚᱴᱷᱮᱱ ᱤᱧ ᱩᱭᱦᱟᱹᱨ ᱠᱟᱛᱮ ᱤᱧ ᱞᱟᱹᱭ ᱟᱯᱮ ᱠᱟᱱᱟ, ᱡᱟᱭᱜᱟ ᱫᱚ ᱵᱟᱧᱪᱟᱣ ᱜᱮᱭᱟ, ᱢᱮᱱᱠᱷᱟᱱ ᱟᱯᱮ ᱮᱵᱷᱮᱱ ᱫᱚᱨᱠᱟᱨᱟ᱾ ᱟᱯᱮᱭᱟᱜ ᱠᱚᱲᱟᱢ, ᱟᱯᱮᱭᱟᱜ ᱫᱤᱞ ᱠᱮᱴᱮᱡ ᱯᱮ᱾ ᱠᱚᱢ ᱥᱮ ᱠᱚᱢ ᱵᱚᱱ ᱦᱩᱫᱤᱥᱟ, ᱟᱢᱟᱜ ᱡᱟᱭᱜᱟ ᱫᱚ ᱵᱟᱝ ᱠᱟᱱᱟ᱾ ᱟᱢ ᱦᱟᱲᱟᱢᱵᱟ ᱦᱚᱸ ᱩᱱᱤ ᱵᱟᱭ ᱡᱟᱜᱟᱣ ᱠᱟᱜ, ᱟᱢᱨᱮᱱ ᱦᱟᱯᱲᱟᱢᱮ ᱡᱟᱜᱟᱣ ᱦᱚᱴᱚ ᱠᱟᱜ ᱢᱮᱭᱟ᱾ ᱚᱱᱟ ᱫᱚ ᱦᱩᱫᱤᱥ ᱞᱮᱠ ᱠᱟᱱᱟ᱾ ᱟᱫᱚ ᱚᱠᱚᱭ ᱵᱚᱱ ᱦᱩᱫᱤᱥᱟ ᱚᱱᱟ ᱠᱚ? ᱛᱤᱦᱤᱧ ᱵᱚᱭᱦᱟ ᱠᱚᱴᱷᱮᱱ ᱱᱤᱭᱟᱹ ᱜᱮ ᱟᱨᱚᱧ ᱢᱮᱱᱟ, ᱟᱞᱚ ᱯᱮ ᱦᱩᱫᱤᱥ ᱢᱟ, ᱛᱤᱦᱤᱧ ᱫᱚ ᱠᱮᱱᱫᱨᱚ ᱥᱚᱨᱠᱟᱨ ᱟᱨ ᱨᱟᱡᱽ ᱥᱚᱨᱠᱟᱨᱟᱜ ᱡᱟᱭᱜᱟ ᱠᱟᱱᱟ᱾ ᱦᱚᱲ ᱟᱵᱚ ᱠᱚ ᱵᱟᱦᱠᱟᱣᱮᱫ ᱵᱚᱱᱟ, ᱦᱚᱲ ᱟᱵᱚᱣᱟᱜ ᱢᱚᱱᱮ ᱠᱚ ᱵᱚᱫᱚᱞ ᱮᱫᱟ᱾ ᱦᱚᱲ ᱠᱚ ᱢᱮᱱᱟ ᱟᱵᱚ ᱪᱚᱠ ᱪᱚᱨᱟ ᱨᱮ, ᱟᱛᱳ ᱨᱮ ᱱᱚᱣᱟ ᱠᱚ ᱯᱨᱚᱪᱟᱨ ᱮᱫᱟ ᱡᱮ ᱱᱚᱣᱟ ᱡᱟᱭᱜᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱡᱟᱭᱜᱟ ᱫᱚ ᱠᱮᱱᱫᱨᱚ ᱥᱚᱨᱠᱟᱨ, ᱨᱟᱡᱽ ᱥᱚᱨᱠᱟᱨᱟᱜ ᱡᱟᱭᱜᱟ ᱠᱟᱱᱟ᱾ ᱢᱮᱱᱠᱷᱟᱱ ᱱᱚᱣᱟ ᱫᱷᱟᱨᱟᱛᱚᱞ ᱨᱮ ᱢᱮᱱᱟᱜ ᱱᱚᱣᱟ ᱟᱵᱚᱣᱟᱜ ᱡᱟᱭᱜᱟ ᱠᱟᱱᱟ᱾ ᱪᱮᱫᱟᱜ ᱮᱱᱛᱮ ᱵᱟᱝ ᱫᱚ ᱠᱮᱱᱫᱨᱚ ᱥᱚᱨᱠᱟᱨ ᱡᱟᱜᱟᱣ ᱠᱟᱜ ᱢᱮ, ᱵᱟᱝ ᱫᱚ ᱨᱟᱡᱽ ᱥᱚᱨᱠᱟᱨ ᱡᱟᱜᱟᱣ ᱠᱟᱜ ᱢᱮ, ᱱᱚᱣᱟ ᱫᱚ ᱟᱵᱚᱨᱮᱱ ᱦᱟᱯᱲᱟᱢ ᱚᱠᱟ ᱠᱚ ᱡᱟᱭᱜᱟ ᱠᱚ ᱵᱮᱱᱟᱣ ᱞᱮᱫ ᱩᱱ ᱚᱠᱛᱮ ᱨᱮ ᱴᱮᱸᱜᱚᱡ ᱰᱟᱵᱷᱟ ᱛᱮᱠᱚ ᱢᱟᱜ ᱯᱩᱴᱩᱨ ᱠᱮᱫᱟ, ᱛᱚᱵᱮ ᱟᱹᱱᱤᱡ ᱟᱵᱚᱣᱟᱜ ᱡᱟᱭᱜᱟ ᱵᱮᱱᱟᱣ ᱠᱟᱱᱟ᱾ ᱩᱱᱠᱩ ᱟᱠᱚᱣᱟᱜ ᱯᱟᱹᱥᱤᱨᱟ ᱠᱚ ᱡᱚᱨᱚ ᱠᱮᱫᱟ, ᱩᱱᱠᱩᱣᱟᱜ ᱢᱟᱫ ᱴᱟᱺᱰᱤ ᱡᱚᱠᱷᱮᱡ ᱜᱷᱩᱱᱴᱤ ᱠᱚ ᱱᱟᱨ ᱦᱟᱰᱟ ᱠᱚᱠᱚ ᱯᱩᱴᱩᱨ ᱞᱮᱱᱟ, ᱛᱚᱵᱮ ᱩᱛᱟᱹᱨ ᱚᱱᱟ ᱡᱟᱭᱜᱟ ᱠᱚ ᱵᱮᱱᱟᱣ ᱟᱠᱟᱫ᱾ ᱚᱱᱟ ᱵᱷᱤᱛᱨᱤ ᱨᱮ ᱚᱱᱟ ᱡᱟᱭᱜᱟ ᱠᱚ ᱵᱮᱱᱟᱣ ᱠᱟᱱᱟ, ᱚᱱᱟ ᱢᱟ ᱟᱞᱟᱜᱽ ᱠᱟᱛᱷᱟ ᱠᱟᱱ᱾ ᱯᱷᱤᱨ ᱟᱨᱦᱚᱸ ᱟᱵᱚᱨᱮᱱ ᱤᱝᱨᱮᱡᱽ ᱥᱚᱨᱠᱟᱨ ᱚᱠᱟ ᱫᱚ ᱟᱵᱚ ᱩᱯᱚᱨ ᱨᱮ ᱠᱚᱪᱞᱚᱱ ᱮ ᱫᱚᱦᱚ ᱞᱮᱫ, ᱩᱱ ᱚᱠᱛᱚ ᱨᱮ ᱟᱵᱚᱨᱮᱱ ᱦᱚᱲ, ᱟᱵᱚᱨᱮᱱ ᱦᱟᱯᱲᱟᱢ ᱤᱝᱨᱮᱡᱽ ᱥᱚᱨᱠᱟᱨ ᱥᱟᱞᱟᱜ ᱠᱚ ᱞᱟᱹᱲᱦᱟᱹᱭ ᱞᱮᱱᱟ᱾ ᱮᱱᱛᱮ ᱨᱮᱦᱚᱸ ᱟᱵᱚᱨᱮᱱ ᱦᱚᱲ ᱟᱵᱚ ᱠᱚ ᱞᱟᱹᱜᱤᱫ ᱡᱟᱭᱜᱟ ᱠᱚ ᱨᱩᱠᱷᱤᱭᱟᱹ ᱦᱚᱴᱚ ᱠᱟᱫᱟ᱾ ᱢᱮᱱᱠᱷᱟᱱ ᱛᱤᱦᱤᱧ ᱫᱟᱞᱟᱞᱟᱜ ᱪᱚᱞᱛᱮ ᱛᱮ, ᱫᱟᱞᱟᱞᱟᱜ ᱵᱟᱦᱠᱟᱣ ᱛᱮ ᱛᱤᱦᱤᱧ ᱩᱱᱠᱩᱣᱟᱜ ᱠᱟᱛᱷᱟ ᱵᱚᱱ ᱟᱸᱡᱚᱢ ᱮᱫᱟ᱾ ᱟᱨ ᱠᱚ ᱢᱮᱛᱟ ᱵᱚᱱ ᱠᱟᱱᱟ, ᱱᱚᱣᱟ ᱡᱟᱭᱜᱟ ᱫᱚ ᱟᱯᱮᱭᱟᱜ ᱫᱚ ᱵᱟᱝ ᱠᱟᱱᱟ, ᱱᱚᱣᱟ ᱫᱚ ᱥᱚᱨᱠᱟᱨᱟᱜ ᱠᱟᱱᱟ᱾ ᱢᱮᱱᱠᱷᱟᱱ ᱱᱚᱣᱟ ᱡᱟᱭᱜᱟ ᱥᱚᱨᱠᱟᱨᱟᱜ ᱫᱚ 1 ᱤᱧᱪᱤ ᱦᱚᱸ ᱵᱟᱹᱱᱩᱜ ᱛᱟᱭᱟ, ᱱᱤᱭᱟᱹ ᱦᱩᱫᱤᱥ ᱫᱚᱦᱚ ᱠᱟᱜ ᱯᱮ᱾ ᱦᱮᱸ, ᱱᱤᱭᱟᱹ ᱠᱟᱱᱟ ᱟᱯᱮ ᱥᱚᱝᱜᱚᱴᱷᱚᱱ ᱨᱮ, ᱫᱩᱯᱲᱩᱵ ᱨᱮ, ᱞᱟᱹᱲᱦᱟᱹᱭ ᱨᱮ ᱜᱚᱲᱚ ᱛᱟᱵᱚᱱ ᱯᱮ᱾ ᱟᱯᱮ ᱫᱚ ᱞᱟᱹᱲᱦᱟᱹᱭ ᱫᱚ ᱵᱟᱝ ᱦᱩᱭᱩᱜᱼᱟ᱾ ᱚᱸᱰᱮ ᱵᱩᱫᱽᱫᱷᱤᱡᱤᱵᱤ ᱢᱮᱱᱟᱜ ᱠᱚᱣᱟ, ᱩᱱᱠᱩ ᱠᱚ ᱞᱟᱹᱲᱦᱟᱹᱭᱟ᱾ ᱛᱤᱱᱟᱹᱜ ᱱᱚᱣᱟ ᱠᱚ ᱮᱨᱤᱭᱟ ᱨᱮ ᱟᱨ ᱛᱤᱱᱟᱹᱜ ᱵᱟᱦᱨᱮ ᱠᱷᱚᱱ ᱵᱩᱫᱽᱫᱷᱤᱡᱤᱵᱤ ᱠᱚ ᱦᱮᱡ ᱟᱠᱟᱱ, ᱩᱱᱠᱩ ᱦᱚᱸᱧ ᱢᱮᱛᱟ ᱠᱚᱣᱟ, ᱛᱤᱦᱤᱧ ᱯᱟᱦᱟᱲᱯᱩᱨ ᱨᱮ ᱥᱮᱸᱜᱮᱞ ᱡᱩᱞᱩᱜ ᱠᱟᱱᱟ, ᱯᱟᱦᱟᱲᱯᱩᱨ ᱨᱮ ᱥᱮᱸᱜᱮᱞ ᱡᱩᱞᱩᱜ ᱠᱟᱱᱟ᱾ 4 ᱛᱟᱹᱨᱤᱠᱷ ᱢᱮᱱᱟᱜᱼᱟ ᱯᱟᱦᱟᱲᱯᱩᱨ ᱨᱮ ᱥᱟᱵᱷᱟ, 4 ᱛᱟᱹᱨᱤᱠᱷ ᱢᱮᱱᱟᱜᱼᱟ ᱯᱟᱦᱟᱲᱯᱩᱨ ᱨᱮ ᱥᱟᱵᱷᱟ᱾ ᱢᱮᱱᱠᱷᱟᱱ ᱱᱤᱭᱟᱹ ᱜᱮ ᱤᱧ ᱫᱤᱥᱚᱢ ᱴᱷᱮᱱ ᱦᱚᱧ ᱨᱚᱲ ᱥᱟᱰᱮ ᱠᱟᱜ ᱠᱟᱱᱟ, ᱟᱯᱮ 4 ᱛᱟᱹᱨᱤᱠᱷ ᱦᱤᱡᱩᱜ ᱨᱮᱭᱟᱜ ᱯᱮ ᱠᱩᱨᱩᱢᱩᱴᱩᱭᱟ ᱟᱨ ᱯᱟᱦᱟᱲᱯᱩᱨ ᱨᱮᱱ ᱦᱚᱲ ᱵᱚᱱ ᱜᱚᱲᱚ ᱟᱠᱚ ᱨᱮᱭᱟᱜ ᱵᱚᱱ ᱠᱩᱨᱩᱢᱩᱴᱩᱭᱟ᱾ ᱟᱞᱚ ᱯᱮ ᱢᱮᱱᱟ, ᱤᱧ ᱫᱚ ᱵᱟᱹᱧ ᱪᱟᱞᱟᱜᱼᱟ ᱚᱸᱰᱮ ᱫᱚ, ᱤᱧ ᱫᱚ ᱵᱟᱹᱧ ᱜᱚᱲᱚ ᱟᱠᱚᱣᱟ᱾ ᱩᱱᱠᱩ ᱪᱮᱫ ᱠᱚ ᱞᱟᱹᱲᱦᱟᱹᱭ ᱠᱟᱱ, ᱩᱱᱠᱩ ᱠᱚ ᱞᱟᱹᱲᱦᱟᱹᱭ ᱦᱚᱪᱚ ᱜᱮ, ᱤᱧ ᱢᱟ ᱢᱮᱱᱟᱜ ᱛᱤᱧ ᱜᱮ ᱡᱟᱭᱜᱟ ᱢᱟ᱾ ᱚᱱᱟ ᱫᱚ ᱢᱤᱫᱴᱮᱱ ᱦᱚᱸ ᱟᱞᱚ ᱯᱮ ᱦᱩᱫᱤᱥᱟ᱾ ᱡᱚᱛᱚ ᱦᱚᱲᱟᱜ ᱡᱟᱭᱜᱟ ᱠᱟᱱᱟ, ᱡᱚᱛᱚ ᱦᱚᱲ ᱵᱚᱱ ᱞᱟᱹᱲᱦᱟᱹᱭᱟ, ᱪᱮᱫ ᱦᱚᱸ ᱵᱟᱝ ᱦᱩᱭᱩᱜᱼᱟ᱾ ᱟᱞᱚ ᱯᱮ ᱵᱚᱛᱚᱨᱚᱜᱼᱟ ᱡᱮ ᱱᱩᱠᱩ ᱯᱩᱞᱤᱥ, ᱛᱷᱟᱱᱟ ᱯᱩᱞᱤᱥ ᱠᱚ ᱦᱤᱡᱩᱜ ᱠᱟᱱᱟ ᱢᱮᱱᱛᱮ ᱫᱟᱫᱟᱞ ᱠᱚ ᱪᱮᱠᱟ, ᱠᱩᱪ ᱱᱟᱦᱤ ᱦᱳᱱᱮ ᱣᱟᱞᱟ ᱦᱟᱭ᱾ ᱮᱱᱛᱮ ᱟᱵᱚᱣᱟᱜ ᱫᱟᱲᱮ ᱢᱮᱱᱟᱜᱼᱟ ᱚᱛ ᱠᱷᱚᱱ, ᱱᱤᱛ ᱠᱷᱚᱱ ᱫᱚ ᱵᱟᱝᱟ, ᱯᱟᱹᱦᱤᱞ ᱠᱷᱚᱱ, ᱥᱮᱫᱟᱭ ᱠᱷᱚᱱ ᱚᱛ ᱢᱮᱱᱟᱜᱼᱟ᱾ ᱢᱮᱱᱠᱷᱟᱱ ᱟᱵᱚᱣᱟᱜ ᱢᱤᱫᱴᱮᱱ ᱫᱤᱥᱚᱢ ᱦᱚᱲᱟᱜ ᱢᱤᱫᱴᱮᱱ ᱫᱟᱞᱟᱞᱟᱜ ᱵᱟᱦᱠᱟᱣ ᱛᱮᱵᱚᱱ ᱦᱤᱡᱩᱜ ᱠᱟᱱᱟ, ᱟᱨ ᱠᱚ ᱢᱮᱛᱟ ᱵᱚᱱ ᱠᱟᱱᱟ ᱡᱮ ᱟᱨ ᱱᱚᱣᱟ ᱫᱚ ᱟᱞᱚᱯᱮ ᱞᱟᱹᱲᱦᱟᱹᱭᱟ, ᱫᱟᱞ ᱯᱮᱭᱟ ᱠᱚ, ᱪᱤᱠᱟ ᱯᱮᱭᱟ ᱠᱚ᱾ ᱢᱮᱱᱠᱷᱟᱱ ᱟᱵᱚ ᱚᱱᱟ ᱵᱟᱵᱚᱱ ᱦᱩᱫᱤᱥ ᱢᱟ᱾ 4 ᱛᱟᱹᱨᱤᱠᱷ ᱵᱟᱫ ᱜᱷᱳᱥᱱᱟ ᱦᱩᱭᱩᱜᱼᱟ, ᱟᱨ ᱱᱤᱛ ᱦᱚᱸ ᱜᱷᱳᱥᱱᱟ ᱢᱮᱱ ᱪᱩᱠᱟᱹᱣ ᱦᱩᱭ ᱟᱠᱟᱱᱟ᱾ ᱟᱵᱚ ᱯᱩᱨᱟᱹ ᱥᱟᱱᱛᱟᱞ ᱯᱟᱨᱜᱟᱱᱟ ᱨᱮ, ᱯᱩᱨᱟᱹ ᱥᱟᱱᱛᱟᱞ ᱯᱟᱨᱜᱟᱱᱟ, ᱪᱷᱳᱴᱟ ᱱᱟᱜᱽᱯᱩᱨ ᱥᱮ ᱱᱚᱣᱟ ᱯᱩᱨᱟᱹ ᱵᱷᱟᱨᱚᱛ ᱫᱤᱥᱚᱢ ᱨᱮ 4 ᱛᱟᱹᱨᱤᱠᱷ ᱟᱜᱟᱨ ᱟᱵᱚ ᱚᱲᱟᱜ ᱜᱟᱫᱮᱞ ᱱᱚᱣᱟ ᱟᱰᱮ ᱯᱟᱥᱮ ᱠᱷᱚᱱ ᱦᱟᱨᱮᱠ ᱚᱲᱟᱜ ᱠᱷᱚᱱ ᱢᱤᱢᱤᱫ ᱜᱚᱴᱮᱡ ᱟᱜᱟᱨ ᱟᱵᱚᱨᱮᱱ ᱦᱚᱲ ᱠᱚ ᱩᱰᱩᱠ ᱮᱱᱟ, ᱛᱚᱵᱮ ᱟᱯᱮ ᱵᱩᱡᱷᱟᱹᱣ ᱠᱟᱯᱮ, ᱱᱚᱣᱟ ᱠᱚᱭᱞᱟ ᱠᱷᱟᱫᱟᱱ ᱫᱚ ᱛᱤᱥ ᱜᱮ ᱟᱵᱚ ᱥᱮᱫ ᱵᱟᱭ ᱦᱤᱡᱩᱜᱼᱟ᱾ ᱱᱚᱣᱟ ᱠᱚᱭᱞᱟ ᱠᱷᱟᱫᱟᱱ ᱫᱚ ᱟᱡ ᱛᱮᱜᱮ ᱦᱟᱱᱛᱮ ᱨᱩᱣᱟᱹᱲ ᱪᱟᱞᱟᱜ ᱦᱩᱭᱩᱜ ᱛᱟᱭᱟ᱾ ᱟᱵᱚᱨᱮᱱ ᱯᱟᱦᱟᱲᱯᱩᱨ ᱨᱮᱱ ᱜᱚᱜᱚ ᱛᱟᱠᱚ, ᱯᱟᱦᱟᱲᱯᱩᱨ ᱨᱮᱱ ᱵᱟᱵᱟ ᱛᱟᱠᱚ ᱩᱯᱚᱨ ᱨᱮ ᱛᱮᱦᱮᱧ ᱞᱟᱴᱷᱤ ᱪᱟᱨᱡᱽ ᱴᱷᱮᱸᱜᱟ ᱠᱚ ᱦᱩᱭᱩᱜ ᱠᱟᱱᱟ᱾ ᱟᱵᱚᱣᱟᱜ ᱠᱟᱛᱷᱟ, ᱥᱚᱝᱵᱤᱫᱷᱟᱱ ᱠᱟᱛᱷᱟ ᱵᱚᱱ ᱢᱮᱛᱟ ᱠᱚ ᱠᱟᱱ ᱨᱮᱦᱚᱸ ᱟᱵᱚᱣᱟᱜ ᱥᱚᱝᱵᱤᱫᱷᱟᱱ ᱠᱟᱛᱷᱟ ᱵᱟᱠᱚ ᱢᱟᱱᱟᱣ ᱵᱟᱛᱟᱣ ᱮᱫᱟ᱾ ᱚᱱᱟ ᱤᱭᱟᱹᱛᱮ ᱢᱤᱫᱴᱮᱱ ᱱᱤᱭᱟᱹ ᱜᱮ ᱠᱩᱨᱩᱢᱩᱴᱩ ᱦᱩᱭ ᱟᱠᱟᱱᱟ, 4 ᱛᱟᱹᱨᱤᱠᱷ ᱵᱟᱫ ᱫᱚ ᱥᱤᱳ, ᱵᱤᱰᱤᱳ, ᱛᱤᱱᱟᱹᱜ ᱚᱧᱪᱚᱞ ᱠᱷᱚᱱ ᱡᱮᱞᱟ ᱦᱟᱹᱵᱤᱡ ᱨᱮᱱ ᱛᱤᱱᱟᱹᱜ ᱯᱚᱫᱟᱫᱷᱤᱠᱟᱨᱤ ᱢᱮᱱᱟᱜ ᱠᱚᱣᱟ ᱚᱧᱪᱚᱞ ᱠᱷᱚᱱ, ᱚᱱᱟ ᱠᱚ ᱢᱮᱱᱟ ᱯᱨᱚᱠᱷᱚᱸᱰ ᱞᱮᱵᱮᱞ, ᱡᱮᱭᱥᱮ ᱱᱚᱣᱟ ᱚᱧᱪᱚᱞ, ᱯᱨᱚᱠᱷᱚᱸᱰ, ᱛᱷᱟᱱᱟ ᱦᱩᱭᱱᱟ, ᱚᱱᱩᱢᱚᱱᱰᱚᱞ ᱦᱩᱭᱱᱟ, ᱡᱮᱞᱟ ᱦᱩᱭᱱᱟ, ᱚᱱᱟ ᱠᱚ ᱵᱤᱪ ᱨᱮ ᱛᱤᱱᱟᱹᱜ ᱯᱚᱫᱟᱫᱷᱤᱠᱟᱨᱤ ᱢᱮᱱᱟᱜ ᱠᱚᱣᱟ, ᱩᱱᱠᱩ ᱡᱚᱛᱚ ᱯᱚᱫᱟᱫᱷᱤᱠᱟᱨᱤ ᱩᱯᱚᱨ ᱨᱮ ᱮᱯᱷᱟᱭᱟᱨ ᱫᱚᱦᱚᱜ ᱠᱟᱱᱟ ᱱᱟᱦᱟᱜ᱾ ᱟᱫᱚ ᱚᱱᱟᱛᱮ ᱞᱟᱦᱟ ᱨᱮ ᱨᱚᱲ ᱥᱟᱰᱮ ᱠᱟᱜ ᱠᱟᱱᱟ, ᱢᱤᱢᱤᱫ ᱢᱤᱢᱤᱫ ᱟᱹᱛᱩ ᱴᱷᱮᱡ ᱠᱷᱚᱱ ᱟᱯᱮ ᱜᱨᱟᱢ ᱥᱚᱵᱷᱟ ᱠᱩᱞᱦᱤ ᱫᱩᱲᱩᱵ ᱫᱚᱦᱚ ᱠᱟᱛᱮ ᱟᱯᱮ 20 ᱴᱟᱠᱟ ᱠᱟᱛᱮ ᱯᱚᱭᱥᱟ ᱩᱴᱷᱟᱹᱣ ᱛᱟᱵᱚᱱ ᱯᱮ ᱟᱨ ᱯᱟᱦᱟᱲᱯᱩᱨ ᱨᱮᱱ ᱦᱚᱲ ᱜᱚᱲᱚ ᱠᱚ ᱨᱮᱭᱟᱜ ᱵᱚᱱ ᱠᱩᱨᱩᱢᱩᱴᱩᱭ ᱢᱟ᱾ ᱪᱮᱫᱟᱜ ᱮᱱᱛᱮ ᱚᱱᱟ ᱫᱚ ᱪᱮᱛᱟᱱ ᱠᱷᱚᱱ ᱚᱨᱰᱟᱨ ᱦᱮᱡ ᱟᱠᱟᱱᱟ, ᱟᱵᱚ ᱩᱯᱚᱨ ᱨᱮ ᱠᱚᱪᱞᱚᱱ ᱦᱩᱭᱩᱜ ᱠᱟᱱᱟ, ᱚᱱᱟ ᱧᱩᱛᱩᱢ ᱛᱮ ᱩᱱᱠᱩ ᱩᱯᱚᱨ ᱨᱮ ᱟᱵᱚ ᱮᱯᱷᱟᱭᱟᱨ ᱮᱢᱟ ᱠᱚ ᱨᱮᱭᱟᱜ ᱠᱟᱱᱟ, ᱮᱯᱷᱟᱭᱟᱨ ᱵᱚᱱ ᱫᱚᱨᱡᱟ᱾ ᱚᱱᱟ ᱦᱚᱸ ᱟᱵᱚ ᱱᱚᱰᱮ ᱱᱚᱣᱟ ᱥᱤᱨᱤᱯ ᱯᱟᱦᱟᱲᱯᱩᱨ ᱟᱨ ᱵᱟᱵᱩᱯᱩᱨ ᱢᱚᱛᱚᱡ ᱫᱚ ᱵᱟᱝᱟ, ᱯᱩᱨᱟᱹ ᱥᱟᱱᱛᱟᱞ ᱯᱟᱨᱜᱟᱱᱟ, ᱯᱩᱨᱟᱹ ᱪᱷᱳᱴᱟ ᱱᱟᱜᱽᱯᱩᱨ, ᱯᱩᱨᱟᱹ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱴᱚᱴᱷᱟ ᱨᱮ ᱟᱹᱫᱤᱵᱟᱹᱥᱤ ᱢᱮᱱᱟᱜ ᱵᱚᱱ, ᱟᱹᱫᱤᱵᱟᱹᱥᱤ ᱠᱟᱥᱴ ᱢᱮᱱᱟᱜ ᱵᱚᱱ, ᱥᱟᱱᱛᱟᱞ ᱢᱚᱛᱚᱡ ᱫᱚ ᱵᱟᱝ, ᱟᱹᱫᱤᱵᱟᱹᱥᱤ ᱟᱭᱢᱟ ᱡᱟᱹᱛ ᱢᱮᱱᱟᱜ ᱵᱚᱱᱟ, ᱡᱚᱛᱚ ᱟᱹᱫᱤᱵᱟᱹᱥᱤ ᱟᱵᱚ ᱯᱟᱦᱟᱲᱯᱩᱨ ᱨᱮᱱ ᱦᱚᱲ ᱜᱚᱲᱚ ᱠᱚ ᱨᱮᱭᱟᱜ ᱠᱚ ᱠᱩᱨᱩᱢᱩᱴᱩ ᱟᱠᱟᱫᱼᱟ᱾ ᱚᱱᱟ ᱤᱭᱟᱹᱛᱮ ᱡᱮ ᱵᱟᱦᱨᱮ ᱨᱮᱱ ᱠᱚ ᱜᱚᱲᱚ ᱠᱚ ᱠᱩᱨᱩᱢᱩᱴᱩᱭᱮᱫᱟ, ᱪᱷᱳᱴᱟ ᱱᱟᱜᱽᱯᱩᱨ ᱨᱮᱱ ᱠᱚ ᱜᱚᱲᱚ ᱠᱚ ᱠᱩᱨᱩᱢᱩᱴᱩᱭᱮᱫᱟ, ᱟᱵᱚ ᱱᱚᱣᱟ ᱵᱷᱟᱨᱚᱛ ᱫᱤᱥᱚᱢ ᱨᱮ 10ᱴᱤ ᱨᱟᱡᱽ ᱨᱮ ᱟᱹᱫᱤᱵᱟᱹᱥᱤ ᱢᱮᱱᱟᱜ ᱠᱚᱣᱟ, ᱩᱱᱠᱩ 10ᱴᱤ ᱨᱟᱡᱽ ᱨᱮᱱ ᱟᱹᱫᱤᱵᱟᱹᱥᱤ ᱠᱚ ᱜᱚᱲᱚ ᱠᱚ ᱠᱩᱨᱩᱢᱩᱴᱩᱭᱮᱫᱟ, ᱩᱱᱠᱩ ᱫᱚ ᱱᱚᱣᱟ ᱜᱚᱲᱚ ᱠᱚ ᱠᱩᱨᱩᱢᱩᱴᱩᱭᱮᱫᱟ, ᱯᱚᱭᱥᱟ ᱟᱵᱚ ᱯᱟᱦᱟᱲᱯᱩᱨ ᱨᱮᱱ ᱞᱟᱹᱲᱦᱟᱹᱭ ᱧᱩᱛᱩᱢ ᱛᱮ ᱯᱚᱭᱥᱟ ᱠᱚ ᱪᱟᱸᱫᱟᱭᱮᱫᱟ ᱟᱨ ᱚᱸᱰᱮ ᱯᱟᱦᱟᱲᱯᱩᱨ ᱨᱮᱱ ᱜᱚᱲᱚ ᱠᱚ ᱞᱟᱹᱜᱤᱫ ᱠᱚ ᱠᱩᱨᱩᱢᱩᱴᱩᱭᱮᱫᱟ᱾ ᱯᱟᱦᱟᱲᱯᱩᱨ ᱨᱮᱱ ᱜᱚᱲᱚ ᱠᱚ ᱞᱟᱹᱜᱤᱫ ᱯᱚᱭᱥᱟ ᱦᱚᱸᱵᱚᱱ ᱪᱟᱸᱫᱟᱭ ᱢᱟ, ᱟᱨ ᱯᱨᱚᱛᱮᱠ ᱴᱚᱴᱷᱟ ᱠᱷᱚᱱ ᱠᱮᱥ ᱨᱮᱭᱟᱜ ᱠᱩᱨᱩᱢᱩᱴᱩ ᱦᱩᱭ ᱠᱟᱱᱟ᱾ ᱢᱮᱱᱠᱷᱟᱱ ᱯᱨᱚᱛᱮᱠ ᱴᱚᱴᱷᱟ ᱫᱚ ᱱᱚᱣᱟᱧ ᱢᱮᱱ ᱠᱮᱫᱟ, ᱛᱮᱦᱮᱧ ᱟᱞᱮ ᱨᱮᱱ ᱢᱟᱹᱡᱷᱤ ᱦᱟᱲᱟᱢ ᱢᱮᱱᱟᱭᱟ, ᱟᱞᱮ ᱨᱮᱱ ᱢᱟᱹᱡᱷᱤ ᱦᱟᱲᱟᱢ ᱢᱮᱱᱟᱭᱟ, ᱩᱱᱤ ᱟᱞᱮ ᱨᱮᱱ ᱢᱟᱹᱡᱷᱤ ᱦᱟᱲᱟᱢ ᱟᱞᱮ ᱱᱚᱰᱮᱱ ᱠᱚ ᱠᱚᱲᱟ ᱠᱩᱨᱩᱢᱩᱴᱩ ᱛᱮ ᱛᱤᱱᱟᱹᱜ ᱯᱚᱫᱟᱫᱷᱤᱠᱟᱨᱤ ᱢᱮᱱᱟᱜ ᱠᱚᱣᱟ, ᱟᱞᱮ ᱱᱚᱰᱮ ᱠᱷᱚᱱ ᱩᱱᱠᱩ ᱞᱮ ᱠᱮᱥ ᱟᱠᱚ ᱠᱟᱱᱟ᱾ ᱚᱱᱠᱟ ᱯᱨᱚᱛᱮᱠ ᱟᱹᱛᱩ ᱠᱷᱚᱱ ᱩᱱᱠᱩ ᱠᱮᱥ ᱠᱚ ᱨᱮᱭᱟᱜ ᱴᱷᱟᱹᱣᱠᱟᱹ ᱜᱷᱚᱴᱟᱣ ᱠᱟᱱᱟ᱾ ᱟᱫᱚ ᱚᱱᱟ ᱤᱭᱟᱹᱛᱮ ᱡᱚᱛᱚ ᱦᱚᱲ ᱮᱵᱷᱮᱱ ᱠᱚᱜ ᱛᱟᱵᱚᱱ ᱯᱮ᱾ ᱱᱤᱛᱚᱜ ᱫᱚ ᱟᱵᱚ ᱫᱚ ᱡᱤᱣᱮᱫ ᱜᱮᱭᱟ ᱵᱚ, ᱡᱤᱛᱠᱟᱹᱨ ᱜᱮᱭᱟ ᱵᱚ, ᱢᱮᱱᱠᱷᱟᱱ ᱱᱟᱥᱮᱱᱟᱜ ᱛᱟᱲᱟᱢ ᱨᱮᱭᱟᱜ ᱠᱷᱟᱴᱚ ᱢᱮᱱᱟᱜᱼᱟ᱾ ᱟᱵᱚ ᱵᱚᱱ ᱛᱟᱲᱟᱢ ᱞᱟᱦᱟ ᱞᱮᱠᱷᱟᱱ ᱱᱤᱥᱪᱤᱛ ᱵᱚᱱ ᱡᱤᱛᱟᱹᱣ᱾